ᱪᱮᱞᱮ ᱵᱷᱩᱸᱰᱟᱹ, ᱫᱟᱠᱟᱢ ᱡᱚᱢᱮᱜᱼᱟ ᱥᱮ? ᱪᱮᱫ ᱩᱛᱩ ᱥᱟᱞᱟᱜ ᱭᱟ? ᱦᱳᱭ ᱭᱟ ᱨᱩᱸᱰᱟᱹ, ᱫᱟᱠᱟᱧ ᱡᱚᱢᱮᱜᱼᱟ ᱥᱩᱠᱨᱤ ᱡᱤᱞ ᱩᱛᱩ ᱥᱟᱞᱟᱜ᱾ ᱥᱩᱠᱨᱤ ᱡᱤᱞ ᱫᱚᱭᱟ ᱚᱠᱟᱨᱮᱢ ᱧᱟᱢ ᱠᱮᱜᱼᱟ? ᱭᱟ, ᱛᱮᱦᱮᱧ ᱫᱚ ᱵᱩᱫᱷᱵᱟᱨ, ᱥᱚᱱᱟᱠᱩᱲᱤ ᱦᱟᱴ, ᱥᱚᱱᱟᱠᱩᱲᱤ ᱦᱟᱴᱤᱧ ᱪᱟᱞᱟᱣ ᱛᱟᱦᱮᱸᱫ, ᱥᱚᱥᱛᱟ ᱛᱤᱧ ᱧᱟᱢ ᱠᱮᱫ ᱛᱮ 1 ᱠᱤᱞᱳ ᱡᱤᱞᱤᱧ ᱟᱹᱜᱩ ᱛᱚᱨᱟ ᱠᱮᱜᱼᱟ᱾ ᱚᱱᱟ ᱥᱟᱞᱟᱜ ᱜᱮ ᱱᱚᱜᱼᱚᱭ ᱫᱟᱠᱟᱧ ᱡᱚᱢᱮᱜᱼᱟ᱾ ᱭᱟ, ᱥᱚᱱᱟᱠᱩᱲᱤ ᱦᱟᱴᱮᱢ ᱪᱟᱞᱟᱜ ᱠᱟᱱᱟ, ᱵᱟᱢ ᱞᱟᱹᱭ ᱞᱮᱜᱼᱟ? ᱥᱩᱠᱨᱤ ᱡᱤᱞᱮᱢ ᱟᱹᱜᱩ ᱠᱮᱜᱼᱟ, ᱮᱠᱞᱟ ᱜᱮᱢ ᱡᱚᱢᱮᱜᱼᱟ᱾ ᱵᱟᱱᱟ ᱦᱚᱲ ᱢᱮᱥᱟ ᱛᱮᱞᱟᱝ ᱟᱹᱜᱩ ᱞᱮᱠᱷᱟᱱ ᱯᱟᱹᱨᱣᱟᱹ ᱥᱟᱞᱟᱜ ᱞᱟᱝ ᱪᱟᱠᱷᱱᱟ ᱠᱮᱭᱟ ᱦᱩᱱᱟᱹᱝ᱾ ᱭᱟ, ᱪᱮᱫ ᱯᱟᱹᱨᱣᱟᱹ ᱠᱟᱛᱷᱟᱢ ᱞᱟᱹᱭᱮᱜᱼᱟ? ᱵᱟᱲᱟᱭ ᱜᱮᱭᱟᱢ, ᱯᱟᱹᱨᱣᱟᱹ ᱵᱟᱝ ᱧᱩ ᱥᱟᱱᱟᱧ ᱠᱟᱱᱟ ᱤᱧ ᱫᱚ᱾ ᱱᱮᱛᱟᱨ ᱫᱚᱭᱟ ᱤᱧ ᱫᱚ ᱠᱷᱩᱵ ᱨᱟᱹᱥᱠᱟᱹ ᱨᱮ ᱢᱤᱱᱟᱹᱧᱟ, ᱠᱷᱩᱵ ᱯᱷᱩᱨᱛᱤ ᱨᱮ ᱢᱤᱱᱟᱹᱧᱟ᱾ ᱪᱮᱫᱟᱜ ᱭᱟ? ᱪᱤᱠᱟᱹᱛᱮᱭᱟ? ᱩᱱᱟᱹᱜ ᱯᱷᱩᱨᱛᱤ ᱨᱮᱫᱚ, ᱩᱱᱟᱹᱜ ᱨᱟᱹᱥᱠᱟᱹ ᱨᱮᱫᱚ? ᱵᱟᱲᱟᱭ ᱠᱮᱜᱼᱟᱢ ᱵᱷᱩᱸᱰᱟᱹ, ᱤᱧ ᱵᱟᱵᱟᱣᱟᱜ ᱯᱟᱥᱵᱩᱠ ᱨᱮ 60,000 ᱴᱟᱠᱟ ᱛᱟᱦᱮᱸ ᱠᱟᱱ ᱛᱟᱦᱮᱸᱫ᱾ ᱟᱨ ᱤᱧ ᱵᱟᱵᱟ ᱦᱚᱸ ᱵᱷᱟᱜᱽᱭᱚ ᱠᱟᱛᱷᱟ ᱤᱧ ᱜᱮ ᱱᱚᱢᱤᱱᱤ ᱫᱚᱦᱚ ᱞᱤᱫᱤᱧ ᱛᱟᱦᱮᱸᱫ ᱮ᱾ ᱟᱨ ᱱᱤᱛᱚᱜ ᱤᱧ ᱫᱚᱝ ᱮᱱᱮᱡ, ᱞᱟᱜᱽᱬᱮ ᱮᱱᱮᱡ ᱦᱚᱸ ᱢᱚᱱ ᱠᱩᱥᱤᱧ ᱪᱟᱞᱟᱣ ᱫᱟᱲᱮᱭᱟᱜ ᱠᱟᱱᱟ᱾ ᱟᱨ ᱦᱟᱺᱰᱤ ᱯᱟᱹᱨᱣᱟᱹ ᱧᱩ ᱠᱟᱛᱮᱫ 10ᱴᱟ 12ᱴᱟ ᱧᱤᱫᱟᱹᱧ ᱦᱤᱡᱩᱜ ᱠᱟᱱ ᱨᱮᱦᱚᱸ ᱚᱠᱚᱭ ᱢᱟᱱᱟ ᱨᱮᱭᱟᱜ ᱜᱮ ᱵᱟᱹᱱᱩᱜ ᱟᱹᱱᱤᱡ᱾ ᱟᱨ ᱤᱧ ᱟᱭᱳ ᱢᱟ ᱤᱧ ᱟᱭᱳ ᱪᱮᱫ ᱦᱚᱸ ᱵᱟᱭ ᱢᱤᱛᱟᱹᱧᱟ᱾ ᱦᱚᱸ, ᱟᱨ ᱦᱚᱞᱟ ᱢᱟᱦᱫᱮᱨ ᱜᱮ ᱠᱚᱲᱟ ᱠᱚ ᱢᱤᱫᱴᱟᱝ ᱯᱟᱹᱴᱤᱧ ᱮᱢᱟᱫ ᱠᱚᱣᱟ᱾ ᱪᱮᱫ ᱮᱢ ᱢᱮᱱ ᱠᱮᱜᱼᱟ? ᱠᱚᱲᱟ ᱠᱚ ᱯᱟᱹᱴᱤᱢ ᱡᱚᱢ ᱦᱚᱪᱚᱭᱮᱫ ᱠᱚᱣᱟ? ᱭᱟ, ᱪᱮᱫ ᱤᱧ ᱢᱮᱛᱟᱢᱟ ᱥᱮ? ᱟᱢ ᱵᱟᱵᱟ ᱛᱤᱱᱟᱹᱝ ᱠᱟᱹᱢᱤ ᱠᱟᱛᱮᱫ ᱯᱩᱭᱥᱟᱹᱭ ᱫᱚᱦᱚ ᱡᱟᱣᱨᱟ ᱞᱮᱜᱼᱟ᱾ ᱟᱢ ᱫᱚ ᱩᱱᱤ ᱜᱚᱡ ᱮᱱ ᱠᱷᱟᱱ ᱚᱱᱟ ᱯᱩᱭᱥᱟᱹᱢ ᱩᱰᱩᱠ ᱠᱮᱫ ᱛᱮ ᱚᱠᱟᱨᱮ ᱠᱚᱲᱟ ᱠᱚ ᱯᱟᱹᱴᱤᱢ ᱡᱚᱢ ᱦᱚᱪᱚᱭᱮᱫ ᱠᱚᱣᱟ, ᱚᱠᱟᱨᱮ ᱫᱚᱝ ᱮᱱᱮᱡ, ᱞᱟᱜᱽᱬᱮ ᱮᱱᱮᱡ, ᱵᱚᱞ ᱠᱷᱮᱞᱳ, ᱟᱨ ᱦᱟᱺᱰᱤ ᱯᱟᱹᱣᱨᱟᱹ ᱧᱩ ᱠᱟᱛᱮᱫ 12ᱴᱟ ᱜᱚᱴᱮᱡ ᱧᱤᱫᱟᱹ ᱚᱲᱟᱜ ᱮᱢ ᱦᱤᱡᱩᱜᱼᱟ᱾ ᱡᱩᱫᱤ ᱚᱱᱟ ᱯᱩᱭᱥᱟᱹ ᱜᱮ ᱟᱯᱮ ᱚᱱᱟ ᱤᱱᱫᱤᱨᱟ ᱟᱵᱟᱥ ᱯᱮ ᱧᱟᱢ ᱟᱠᱟᱫᱼᱟ, ᱚᱱᱟ ᱨᱮᱜᱮ ᱡᱩᱫᱤ ᱮᱡᱵᱮᱥᱴᱟᱨ ᱛᱟᱱᱟᱜ ᱮᱢ ᱞᱟᱜᱟᱣ ᱞᱮᱠᱷᱟᱱ ᱵᱟᱝ ᱜᱟᱱ ᱠᱚᱜᱼᱟ? ᱦᱳᱭ ᱭᱟ ᱨᱩᱸᱰᱟᱹ, ᱴᱷᱤᱠ ᱠᱟᱛᱷᱟᱢ ᱞᱟᱹᱭ ᱠᱟᱜᱼᱟ᱾ ᱟᱫᱚ ᱛᱮᱦᱮᱧ ᱠᱷᱚᱱ ᱫᱚ ᱵᱟᱹᱧ ᱧᱩᱭᱟ᱾ ᱚᱱᱟ ᱯᱩᱭᱥᱟᱹ ᱫᱚ ᱮᱡᱵᱮᱥᱴᱟᱨ ᱨᱤᱧ ᱞᱟᱜᱟᱣᱟ ᱟᱞᱮ ᱚᱲᱟᱜ ᱨᱮ᱾